ᱦᱮᱞᱳ᱾ ᱦᱮᱞᱳ᱾ ᱦᱮᱸ, ᱡᱚᱦᱟᱨ ᱜᱮ᱾ ᱡᱚᱦᱟᱨ, ᱡᱚᱦᱟᱨ᱾ ᱢᱟᱱᱮ, ᱦᱮᱸ, ᱢᱟᱞᱫᱟ ᱥᱮᱫ ᱠᱷᱚᱡ ᱞᱤᱧ ᱨᱚᱲ ᱮᱫᱟ᱾ ᱟᱪᱪᱷᱟ, ᱟᱪᱪᱷᱟ, ᱦᱮᱸ, ᱢᱟ ᱡᱚᱦᱟᱨ, ᱡᱚᱦᱟᱨ᱾ ᱟᱪᱪᱷᱟ, ᱚᱱᱟ ᱱᱮᱥᱟᱜ ᱥᱤᱫᱩ ᱠᱟᱹᱱᱦᱩ, ᱢᱟᱱᱮ, ᱦᱩᱞ ᱢᱟᱦᱟ ᱢᱟᱱᱟᱣ ᱵᱟᱠᱷᱨᱟ ᱛᱮ, ᱢᱟᱱᱮ, ᱪᱮᱫ ᱞᱮᱠᱟ? ᱡᱚᱛᱚ ᱯᱟᱪᱮ ᱵᱚᱱ ᱵᱟᱲᱟᱭ ᱠᱮᱫ ᱜᱮᱭᱟ, ᱟᱞᱮ ᱯᱚᱨᱵᱟᱨ ᱨᱮ ᱡᱚ 12 ᱛᱟᱹᱨᱤᱠᱷ ᱜᱷᱚᱴᱱᱟ ᱜᱷᱟᱴᱟᱣᱮᱱ, ᱦᱮᱸ᱾ ᱥᱮ ᱩᱱᱤ ᱦᱟᱛᱭᱟ ᱦᱩᱭᱮᱱ, ᱦᱮᱸ᱾ ᱟᱨ ᱚᱱᱟ ᱯᱳᱥᱴᱢᱚᱨᱴᱮᱢ ᱨᱤᱯᱳᱨᱴ ᱨᱮᱦᱚᱸ ᱟᱞᱮ ᱯᱚᱨᱤᱵᱟᱨ ᱫᱚ ᱥᱚᱱᱛᱩᱥᱴᱤ ᱵᱟᱹᱱᱩᱜ ᱞᱮᱭᱟ᱾ ᱦᱮᱸ᱾ ᱦᱮᱸ᱾ ᱚᱱᱟ ᱤᱭᱟᱹᱛᱮ ᱥᱚᱱᱛᱩᱥᱴᱤ ᱵᱟᱹᱱᱩᱜ ᱞᱮᱭᱟ, ᱚᱱᱟ ᱠᱷᱟᱹᱛᱤᱨ ᱛᱮ ᱟᱞᱮ ᱥᱤᱵᱤᱟᱭ ᱡᱟᱸᱪ ᱞᱮ ᱠᱷᱚᱡᱽ ᱠᱟᱱᱟ᱾ ᱦᱮᱸ᱾ ᱟᱨ ᱨᱟᱢᱮᱥᱣᱚᱨ ᱢᱩᱨᱢᱩᱣᱟᱜ ᱡᱚ ᱦᱟᱛᱭᱟ ᱦᱩᱭᱮᱱ, ᱦᱮᱸ᱾ ᱦᱟᱛᱭᱟ ᱨᱮ ᱚᱱᱟ ᱥᱤᱵᱤᱟᱭ ᱡᱟᱸᱪ ᱠᱟᱛᱮ ᱟᱞᱮ ᱵᱚᱞᱮ ᱱᱮᱭᱟᱭ ᱞᱮ ᱠᱷᱚᱡᱚᱜ ᱠᱟᱱᱟ᱾ ᱦᱮᱸ᱾ ᱟᱨ ᱚᱱᱟ ᱥᱟᱶ ᱥᱟᱶᱛᱮ ᱟᱵᱚ ᱢᱟ ᱡᱚᱛᱚ ᱫᱤᱥᱚᱢ ᱨᱮᱱ ᱦᱚᱲ, ᱦᱮᱸ᱾ ᱥᱤᱫᱩ ᱠᱟᱹᱱᱦᱩ ᱦᱤᱨᱞᱟᱹ ᱠᱟᱱ ᱜᱮᱭᱟ ᱵᱚᱱ᱾ ᱦᱮᱸ, ᱴᱷᱤᱠ᱾ ᱥᱤᱫᱩ ᱠᱟᱹᱱᱦᱩ ᱨᱮᱱ ᱵᱚᱝᱥᱚᱡᱽ ᱠᱟᱱ ᱜᱮᱭᱟ ᱵᱚᱱ ᱡᱚᱛᱚ, ᱩᱱᱠᱩ ᱨᱮᱱ ᱢᱟᱭᱟᱝ ᱦᱟᱹᱴᱤᱧ ᱦᱚᱲ ᱠᱟᱱ ᱜᱮᱭᱟ ᱵᱚᱱ᱾ ᱦᱮᱸ, ᱦᱮᱸ᱾ ᱟᱞᱮ ᱵᱚᱝᱥᱚᱡᱽ ᱢᱚᱛᱞᱚᱵ ᱫᱤᱥᱚᱢ ᱨᱮᱱ ᱵᱚᱝᱥᱚᱡᱽ ᱯᱚᱨᱤᱵᱟᱨ ᱥᱟᱞᱟᱜ ᱱᱚᱣᱟ ᱫᱚ ᱦᱩᱭᱱᱟ᱾ ᱦᱮᱸ ᱥᱮ ᱵᱟᱝ? ᱴᱷᱤᱠ, ᱴᱷᱤᱠ᱾ ᱟᱫᱚ ᱚᱱᱟ ᱤᱭᱟᱹᱛᱮ ᱟᱞᱮ ᱯᱚᱨᱤᱵᱟᱨ ᱞᱮ ᱦᱩᱫᱤᱥ ᱠᱮᱫᱟ ᱠᱤ ᱟᱵᱚᱨᱮᱱ ᱥᱤᱫᱩ ᱠᱟᱹᱱᱦᱩ ᱨᱮᱱ ᱢᱟᱭᱟᱝ ᱦᱟᱹᱴᱤᱧ ᱠᱟᱱ ᱜᱮᱭᱟᱢ ᱟᱵᱚ ᱦᱚᱸ᱾ ᱦᱮᱸ᱾ ᱟᱨ ᱟᱵᱚ ᱯᱚᱨᱤᱵᱟᱨ ᱨᱮ ᱱᱚᱣᱟ ᱱᱚᱝᱠᱟᱱᱟᱜ ᱜᱷᱚᱴᱱᱟ ᱜᱷᱟᱴᱟᱣᱱᱟ᱾ ᱦᱮᱸ, ᱦᱮᱸ᱾ ᱟᱨ ᱱᱚᱝᱠᱟᱱᱟᱜ ᱵᱤᱪ ᱨᱮ ᱟᱵᱚᱨᱮᱱ ᱵᱤᱨ ᱵᱟᱱᱴᱟ ᱵᱚᱱ ᱢᱟᱞᱭᱟᱨᱯᱚᱱ ᱥᱮ ᱡᱟᱦᱟᱸ ᱯᱩᱡᱟᱹ ᱯᱟᱴ ᱠᱤᱱᱟ ᱵᱚᱱ, ᱦᱮᱸ᱾ ᱥᱮ ᱱᱚᱢᱚᱱ ᱟᱵᱚᱱ ᱥᱮ ᱵᱚᱱ ᱯᱨᱟᱨᱛᱷᱱᱟᱭᱟ, ᱦᱮᱸ᱾ ᱛᱚ ᱚᱱᱟ ᱫᱚ ᱚᱥᱩᱵ ᱜᱮ ᱵᱩᱡᱷᱟᱹᱜ ᱠᱟᱱᱟ᱾ ᱦᱮᱸ, ᱦᱮᱸ, ᱴᱷᱤᱠ᱾ ᱠᱤ ᱚᱲᱟᱜ ᱛᱟᱞᱟᱨᱮ ᱱᱚᱝᱠᱟᱱᱟᱜ ᱜᱷᱚᱴᱱᱟ ᱦᱩᱭᱱᱟ, ᱟᱞᱮ ᱱᱤᱛᱚᱜ ᱫᱚ ᱫᱩᱠ ᱨᱮ ᱢᱮᱱᱟᱜ ᱞᱮᱭᱟ᱾ ᱦᱮᱸ, ᱴᱷᱤᱠ᱾ ᱟᱞᱮ ᱦᱚᱸ ᱩᱱᱤ ᱟᱞᱮᱨᱮᱱ ᱵᱚᱸᱜᱟ ᱵᱩᱨᱩ ᱠᱟᱱ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱪᱮᱫ ᱤᱭᱟᱹ ᱛᱮᱵᱚᱱ ᱩᱱᱠᱩ ᱵᱚᱱ ᱱᱚᱢᱚᱱᱟ, ᱡᱚᱦᱟᱨ ᱠᱤᱱᱟ, ᱥᱮ ᱩᱱᱠᱤᱱ ᱠᱤᱱ ᱫᱤᱥᱟᱹᱭᱮᱫ ᱠᱟᱱ ᱜᱮᱭᱟ ᱥᱮ ᱧᱮᱞᱮᱫ ᱠᱟᱱ ᱜᱮᱭᱟ ᱠᱚ᱾ ᱦᱮᱸ᱾ ᱠᱤ ᱟᱞᱮᱨᱮᱱ ᱜᱷᱟᱨᱚᱸᱡᱽ ᱨᱮ ᱱᱚᱝᱠᱟ ᱦᱩᱭ ᱠᱟᱱᱟ ᱟᱨ ᱱᱚᱝᱠᱟ ᱦᱩᱭᱩᱜ ᱠᱷᱟᱡ ᱩᱱᱠᱤᱱ ᱦᱚᱸ ᱢᱚᱱᱮ ᱟᱛᱢᱟ ᱫᱚ ᱢᱚᱡᱽ ᱤᱭᱟᱹ ᱫᱚ ᱵᱟᱹᱠᱤᱱ ᱟᱛᱟᱝ ᱠᱟᱱᱟ, ᱦᱮᱸ, ᱡᱟᱦᱟᱸ ᱛᱤᱱᱟᱹᱜ ᱵᱚᱱ ᱮᱢᱟ ᱠᱤᱱ ᱨᱮᱦᱚᱸ᱾ ᱦᱮᱸ, ᱴᱷᱤᱠ, ᱴᱷᱤᱠ᱾ ᱟᱫᱚ ᱚᱱᱟ ᱠᱚᱛᱮ ᱦᱩᱫᱤᱥ ᱠᱟᱱᱟ ᱵᱚᱞᱮ ᱱᱮᱥ ᱫᱚ ᱫᱤᱥᱚᱢ ᱦᱚᱲ ᱴᱷᱮᱱ ᱱᱮᱦᱚᱨ ᱟᱨ ᱵᱤᱱᱛᱤ ᱢᱮᱱᱟᱜᱼᱟ ᱟᱞᱮ ᱥᱮᱫ ᱠᱷᱚᱱ᱾ ᱦᱮᱸ᱾ ᱠᱤ ᱥᱤᱫᱩ ᱠᱟᱹᱱᱦᱩᱣᱟᱜ ᱯᱚᱨᱤᱵᱟᱨ ᱨᱮ ᱱᱚᱝᱠᱟ ᱜᱷᱚᱴᱱᱟ ᱜᱷᱟᱴᱟᱣ ᱠᱟᱱᱟ, ᱦᱮᱸ᱾ ᱟᱹᱰᱤ ᱫᱩᱠ ᱵᱩᱡᱷᱟᱹᱜ ᱠᱟᱱᱟ᱾ ᱦᱮᱸ᱾ ᱚᱱᱟ ᱤᱭᱟᱹᱛᱮ ᱫᱤᱥᱚᱢ ᱯᱮᱲᱟ ᱴᱷᱮᱱ ᱟᱞᱮ ᱥᱮᱫ ᱠᱷᱚᱱ ᱱᱮᱦᱚᱨ ᱢᱮᱱᱟᱜᱼᱟ, ᱱᱤᱭᱟᱹ ᱫᱚᱢ ᱫᱚ ᱩᱱ ᱦᱤᱞᱳᱜ ᱫᱚ ᱵᱟᱵᱚᱱ ᱰᱚᱵᱚᱜ ᱡᱚᱦᱟᱨ ᱠᱤᱱᱟ ᱥᱤᱫᱩ ᱠᱟᱹᱱᱦᱩ ᱫᱚ᱾ ᱟᱨ ᱩᱱ ᱦᱤᱞᱳᱜ ᱫᱤᱱ ᱫᱚ ᱱᱚᱣᱟ ᱥᱤᱫᱩ ᱠᱟᱹᱱᱦᱩᱣᱟᱜ ᱡᱚ ᱟᱞᱮ ᱯᱚᱨᱤᱵᱟᱨ ᱨᱮ ᱦᱟᱛᱭᱟ ᱦᱩᱭ ᱞᱮᱱ, ᱦᱮᱸ, ᱦᱮᱸ᱾ ᱚᱱᱟ ᱡᱚ, ᱚᱱᱟ ᱟᱞᱮ ᱵᱚᱝᱥᱚ ᱥᱮ ᱟᱵᱚ ᱫᱤᱥᱚᱢ ᱦᱚᱲ ᱱᱚᱣᱟ ᱠᱚ ᱱᱮᱭᱟᱭ ᱧᱟᱢ ᱞᱟᱹᱜᱤᱫ ᱵᱚᱱ ᱯᱨᱟᱨᱛᱷᱱᱟᱭ ᱢᱟ ᱥᱮ ᱢᱟᱝ ᱢᱟ ᱥᱚᱨᱠᱟᱨ ᱠᱷᱚᱱ᱾ ᱛᱟᱦᱚᱞᱮ ᱢᱟᱞᱟ ᱟᱨᱟᱣ ᱫᱚ ᱵᱟᱝ ᱦᱩᱭᱩᱜ ᱠᱟᱱᱟ ᱥᱮ ᱪᱮᱫ ᱞᱮᱠᱟ? ᱦᱳᱭ, ᱟᱞᱮ ᱯᱟᱨᱣᱟ ᱫᱚᱞᱮ ᱱᱚᱝᱠᱟ ᱞᱮ ᱠᱩᱨᱩᱢᱩᱴᱩ ᱟᱠᱟᱫ, ᱱᱚᱰᱮ ᱦᱩᱫᱤᱥ ᱠᱟᱜᱼᱟ ᱥᱮ ᱟᱞᱮ ᱦᱚᱸ ᱩᱱ ᱦᱤᱞᱳᱜ ᱫᱚ ᱟᱞᱮᱨᱮᱱ ᱟᱵᱚᱨᱮᱱ ᱵᱚᱸᱜᱟ ᱱᱩᱠᱩ ᱤᱭᱟᱹ ᱟᱠᱟᱱ ᱵᱤᱨ ᱵᱟᱱᱴᱟ ᱥᱤᱫᱩ ᱠᱟᱹᱱᱦᱩ ᱩᱱ ᱦᱤᱞᱳᱜ ᱫᱚ ᱦᱚᱸ ᱵᱟᱞᱮ ᱰᱚᱵᱚᱜ ᱡᱚᱦᱟᱨ ᱠᱤᱱᱟ ᱥᱮ ᱱᱚᱣᱟ ᱫᱩᱠ ᱡᱟᱞᱟᱛᱮ ᱥᱮ ᱩᱱᱠᱤᱱ ᱠᱤᱱ ᱵᱩᱡᱷᱟᱹᱣᱮᱫ ᱠᱟᱱ ᱜᱮᱭᱟ ᱥᱮ ᱚᱱᱟ ᱜᱷᱟᱨᱚᱸᱡᱽ ᱨᱮᱱ ᱠᱟᱱ ᱜᱮᱭᱟᱞᱮ ᱥᱮ ᱩᱱᱠᱤᱱ ᱦᱚᱸ ᱠᱟᱱᱟ ᱠᱤᱱ᱾ ᱟᱫᱚ ᱪᱮᱫ ᱤᱭᱟᱹᱛᱮ ᱩᱱᱠᱤᱱᱟᱜ ᱟᱵᱚᱣᱟᱜ ᱰᱚᱵᱚᱜ ᱡᱚᱦᱟᱨ ᱠᱤᱱ ᱟᱛᱟᱝᱟ? ᱴᱷᱤᱠ, ᱴᱷᱤᱠ, ᱴᱷᱤᱠ᱾ ᱚᱱᱟ ᱤᱭᱟᱹᱛᱮ ᱵᱚᱞᱮ ᱱᱮᱥ ᱫᱚ ᱵᱚᱞᱮ ᱫᱤᱥᱚᱢ ᱯᱮᱲᱟ ᱴᱷᱮᱱ ᱟᱞᱮᱭᱟᱜ ᱱᱮᱦᱚᱨ ᱟᱨ ᱢᱤᱫ ᱵᱤᱱᱛᱤ ᱢᱮᱱᱟᱜᱼᱟ, ᱱᱮᱥ ᱫᱚ ᱵᱚᱞᱮ ᱚᱱᱟ ᱫᱤᱱ ᱵᱚᱞᱮ ᱥᱚᱨᱠᱟᱨ ᱴᱷᱮᱱ ᱵᱚᱱ ᱢᱟᱝᱟ ᱵᱚᱞᱮ ᱡᱚ ᱟᱞᱮ ᱯᱚᱨᱤᱵᱟᱨ ᱨᱮ, ᱥᱤᱫᱩ ᱠᱟᱹᱱᱦᱩ ᱯᱚᱨᱤᱵᱟᱨ ᱨᱮ ᱡᱚ ᱱᱚᱝᱠᱟ ᱜᱷᱚᱴᱱᱟ ᱜᱷᱟᱴᱟᱣ ᱦᱟᱛᱭᱟ ᱦᱩᱭ ᱞᱮᱱ, ᱩᱱᱤ ᱨᱮ ᱵᱚᱞᱮ ᱱᱮᱭᱟᱭ ᱧᱟᱢ ᱞᱟᱹᱜᱤᱫ ᱟᱞᱮ ᱮᱢᱟᱣᱟᱞᱮ ᱯᱮ᱾ ᱴᱷᱤᱠ᱾ ᱱᱚᱣᱟ ᱫᱩᱠ ᱡᱟᱞᱟᱛᱮ ᱱᱮᱥ ᱫᱚ ᱟᱞᱮ ᱵᱤᱨ ᱵᱟᱱᱴᱟ ᱫᱚ ᱵᱟᱞᱮ ᱱᱚᱢᱚᱱ ᱥᱮ ᱵᱟᱞᱮ ᱡᱚᱦᱟᱨ ᱠᱤᱱ ᱠᱟᱱᱟ, ᱱᱚᱣᱟ ᱚᱱᱟ ᱯᱚᱨᱤᱵᱟᱨ ᱨᱮ ᱱᱚᱝᱠᱟ ᱫᱩᱠ ᱦᱩᱭ ᱠᱟᱱᱛᱮ᱾ ᱴᱷᱤᱠ ᱜᱮᱭᱟ, ᱚᱱᱟ ᱠᱟᱱ ᱤᱭᱟᱹ ᱜᱮᱭᱟ᱾ ᱟᱫᱚ ᱧᱮᱞ ᱢᱟ ᱧᱮᱞᱚᱜ ᱠᱟᱱ ᱜᱮᱭᱟ, ᱥᱳᱥᱟᱞ ᱢᱤᱰᱤᱭᱟ ᱠᱚᱨᱮ ᱯᱮ ᱞᱟᱹᱭ ᱠᱟᱜᱼᱟ ᱚᱸᱰᱮ ᱜᱮ, ᱢᱟᱱᱮ ᱱᱤᱭᱟᱹ ᱵᱟᱨ ᱫᱚ ᱵᱟᱵᱚᱱ ᱢᱟᱱᱟᱣ ᱮᱫᱟ, ᱠᱤᱱᱛᱩ ᱮᱱᱦᱚᱸ ᱠᱤᱪᱷᱩ ᱢᱟᱱᱮ ᱥᱳᱥᱟᱞ ᱢᱤᱰᱤᱭᱟ ᱨᱮ ᱯᱷᱮᱨ ᱧᱮᱞᱚᱜ ᱠᱟᱱ ᱜᱮᱭᱟ, ᱢᱟᱱᱮ ᱠᱚ ᱢᱮᱱ ᱫᱟᱠᱚ ᱟᱛᱳ ᱟᱛᱳ ᱨᱮᱵᱚᱱ ᱢᱟᱱᱟᱣᱟ᱾ ᱟᱫᱚ ᱚᱱᱟᱜᱮ ᱢᱟᱱᱮ ᱪᱮᱫ ᱞᱮᱠᱟ ᱠᱚ ᱢᱟᱱᱟᱣᱟ? ᱦᱮᱸ, ᱵᱟᱝ ᱮᱱᱛᱮ ᱪᱮᱫ ᱞᱮᱠᱟ ᱛᱮᱵᱚ ᱢᱟᱱᱟᱣ ᱠᱚᱣᱟ, ᱚᱱᱟ ᱫᱚ ᱦᱩᱫᱤᱥ ᱨᱮᱭᱟᱜ ᱠᱟᱛᱷᱟ᱾ ᱟᱨᱮ, ᱚᱱᱟ ᱢᱟᱱᱟᱣ ᱠᱟᱱᱟ, ᱟᱢᱟᱜ ᱚᱱᱟ ᱜᱷᱟᱨᱚᱸᱡᱽ ᱨᱮᱱ ᱠᱟᱱ ᱜᱮᱭᱟᱢ ᱛᱚ᱾ ᱦᱮᱸ᱾ ᱩᱱᱠᱤᱱ ᱫᱚ ᱪᱮᱫ, ᱢᱟᱱᱞᱮ ᱡᱟᱦᱟᱱᱟᱜ ᱵᱚᱸᱜᱟ ᱵᱩᱨᱩ ᱦᱚᱸ ᱪᱮᱫ ᱧᱩᱛᱩᱢ ᱛᱮ ᱩᱱᱤᱢ ᱰᱚᱵᱚᱜ ᱮᱭᱟᱢ, ᱡᱚᱦᱟᱨ ᱮᱭᱟ? ᱛᱚ, ᱯᱟᱦᱞᱮ ᱫᱚ ᱱᱚᱣᱟ ᱡᱚ ᱵᱟᱹᱲᱤᱡ ᱠᱟᱱ ᱜᱷᱚᱴᱱᱟ ᱦᱩᱭ ᱠᱟᱱ, ᱚᱱᱟ ᱫᱚ ᱟᱯᱱᱟᱨᱟᱜ ᱚᱲᱟᱜ ᱨᱮ ᱵᱚᱱ ᱥᱟᱯᱷᱟᱭᱮᱫᱟ, ᱦᱮᱸ ᱥᱮ ᱵᱟᱝ? ᱦᱮᱸ, ᱴᱷᱤᱠ, ᱴᱷᱤᱠ᱾ ᱥᱟᱯᱷᱟ ᱠᱟᱛᱮ ᱜᱮ ᱡᱟᱦᱟᱱᱟᱜ ᱟᱵᱚ ᱵᱚᱸᱜᱟ ᱵᱩᱨᱩ ᱟᱵᱚᱨᱮᱱ ᱦᱟᱯᱲᱟᱢ ᱵᱚᱱ ᱮᱢᱟ ᱠᱚ ᱠᱟᱱᱟ᱾ ᱦᱮᱸ᱾ ᱥᱮ ᱥᱤᱫᱩ ᱠᱟᱹᱱᱦᱩ ᱟᱵᱚᱨᱮᱱ ᱦᱟᱯᱲᱟᱢ ᱠᱟᱱᱟ ᱠᱤᱱ ᱛᱚ᱾ ᱦᱮᱸ, ᱦᱮᱸ, ᱦᱮᱸ᱾ ᱚᱲᱟᱜ ᱨᱮ ᱵᱟᱝ ᱥᱟᱯᱷᱟᱜᱼᱟ, ᱫᱩᱠ ᱛᱟᱦᱮᱱᱟ ᱱᱚᱝᱠᱟ, ᱟᱨ ᱩᱱᱠᱤᱱᱮᱢ ᱫᱟᱜ ᱮᱢ ᱫᱩᱞ ᱠᱤᱱᱟ, ᱛᱚ ᱩᱱᱠᱤᱱ ᱦᱚᱸ ᱵᱟᱹᱠᱤᱱ ᱟᱛᱟᱝᱟ᱾ ᱦᱮᱸ, ᱩᱱᱠᱤᱱ ᱧᱩᱛᱩᱢ ᱛᱮ᱾ ᱦᱳᱭ, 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 ᱦᱳᱭ᱾ ᱵᱚᱞᱮ ᱚᱱᱟ ᱜᱷᱟᱨᱚᱸᱡᱽ ᱨᱮᱜᱮ ᱱᱚᱝᱠᱟ ᱜᱷᱚᱴᱱᱟ ᱜᱷᱟᱴᱟᱣ ᱠᱟᱱᱟ᱾ ᱥᱮ ᱱᱮᱭᱟᱭ ᱵᱟᱝ ᱧᱟᱢ ᱠᱟᱱᱟ᱾ ᱟᱫᱚ ᱱᱚᱣᱟ ᱫᱚ ᱦᱩᱫᱤᱥ ᱵᱚᱱ ᱜᱩᱱᱟᱹᱱ ᱜᱮ ᱥᱮ ᱩᱱᱠᱤᱱ ᱦᱚᱸ ᱪᱮᱫ ᱠᱷᱟᱱᱮ ᱯᱷᱚᱨᱢᱟᱞᱤᱴᱤ ᱮᱢ ᱠᱟᱛᱮ ᱦᱚᱸ ᱵᱟᱝ ᱦᱩᱭᱩᱜᱼᱟ᱾ ᱩᱱᱠᱤᱱᱟᱜ ᱟᱛᱢᱟ ᱡᱮᱢᱚᱱ ᱵᱚᱞᱮ ᱥᱟᱱᱛᱤ ᱛᱮ ᱩᱱᱠᱤᱱ ᱠᱷᱩᱥᱤ ᱦᱚᱪᱚ ᱠᱤᱱ ᱵᱚᱱ᱾ ᱦᱳᱭ, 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 ᱦᱮᱸ, ᱴᱷᱤᱠ᱾ ᱦᱳᱭ, ᱦᱳᱭ᱾ ᱱᱚᱜᱼᱚ ᱱᱟ ᱜᱮ ᱦᱩᱫᱤᱥ ᱟᱨ ᱵᱤᱪᱟᱹᱨ ᱦᱩᱭ ᱠᱟᱱᱟ᱾ ᱴᱷᱤᱠ ᱜᱮᱭᱟ᱾ ᱟᱪᱪᱷᱟ, ᱚᱱᱟᱜᱮ ᱢᱟᱱᱮ ᱧᱮᱞ ᱢᱟ ᱧᱮᱞᱚᱜ ᱠᱟᱱᱟ ᱥᱳᱥᱟᱞ ᱢᱤᱰᱤᱭᱟ ᱨᱮ, ᱠᱤᱱᱛᱩ ᱮᱱᱦᱚᱸ ᱠᱤᱪᱷᱩ ᱠᱤᱪᱷᱩ ᱢᱟᱱᱮ ᱧᱮᱞᱚᱜ ᱠᱟᱱᱟ ᱵᱚᱞᱮ ᱠᱚ ᱢᱟᱱᱟᱣ ᱮᱫᱟ᱾ ᱟᱫᱚ ᱪᱮᱫ ᱞᱮᱠᱟ ᱠᱚ ᱢᱟᱱᱟᱣᱟ? ᱟᱫᱚ ᱱᱚᱣᱟ ᱜᱮᱢᱟ ᱵᱟᱝ ᱵᱩᱡᱷᱟᱹᱜ ᱠᱟᱱᱟ᱾ ᱵᱟᱠᱷᱟᱡ ᱢᱟ ᱫᱤᱥᱚᱢ ᱯᱮᱲᱟ ᱴᱷᱮᱱ ᱡᱚᱛᱚ ᱴᱷᱮᱱ ᱚᱱᱟ ᱱᱮᱦᱚᱨ ᱢᱟ ᱦᱮᱱᱟᱜ ᱜᱮᱭᱟ ᱡᱮ ᱱᱤᱭᱟᱹ ᱵᱟᱨ ᱫᱚ ᱦᱟᱸᱜ ᱵᱟᱵᱚᱱ ᱢᱟᱱᱟᱣ ᱮᱫᱟ, ᱟᱨ ᱵᱚᱱ ᱤᱭᱟᱹᱭᱟ, ᱢᱟᱱᱮ ᱵᱚᱱ ᱱᱤᱭᱟᱹ ᱨᱮᱭᱟᱜ ᱱᱮᱭᱟᱭ ᱵᱚᱱ ᱠᱚᱭᱟ᱾ ᱦᱳᱭ, ᱦᱳᱭ, ᱩᱱ ᱦᱤᱞᱳᱜ ᱫᱚ ᱥᱚᱨᱠᱟᱨ ᱠᱷᱚᱱ ᱵᱚᱱ ᱠᱚᱭᱟ ᱟᱞᱮ ᱯᱚᱨᱤᱵᱟᱨ ᱨᱮ᱾ ᱥᱤᱫᱩ ᱠᱟᱹᱱᱦᱩ ᱯᱚᱨᱤᱵᱟᱨ, ᱢᱚᱛᱞᱚᱵ ᱟᱞᱮ ᱩᱱᱤ ᱨᱮᱱ ᱥᱤᱫᱩ ᱠᱟᱹᱱᱦᱩ ᱦᱤᱨᱞᱟᱹ ᱠᱟᱱ ᱜᱮᱭᱟᱞᱮ ᱟᱞᱮ ᱦᱚᱸ᱾ ᱢᱚᱛᱞᱚᱵ ᱚᱱᱟ ᱜᱷᱟᱨᱚᱸᱡᱽ ᱨᱮ ᱱᱚᱝᱠᱟ ᱵᱟᱹᱲᱤᱡ ᱮᱱ ᱠᱷᱟᱡ ᱫᱚ ᱟᱞᱮ ᱦᱚᱸ ᱵᱟᱹᱲᱤᱡ, ᱱᱚᱣᱟ ᱯᱚᱨᱤᱵᱟᱨ ᱨᱮ ᱵᱟᱹᱲᱤᱡ ᱠᱟᱱ ᱛᱟᱞᱮᱭᱟ᱾ ᱚᱱᱟ ᱤᱭᱟᱹᱛᱮ ᱥᱚᱨᱠᱟᱨ ᱴᱷᱮᱱ ᱵᱚᱱ ᱠᱷᱚᱡᱟ ᱠᱤ ᱩᱱᱤᱭᱟᱜ ᱡᱚ ᱜᱷᱚᱴᱱᱟ ᱜᱷᱟᱴᱟᱣ ᱠᱚ ᱩᱱᱤ ᱟᱞᱮ ᱱᱮᱭᱟᱭ ᱧᱟᱢ ᱞᱟᱹᱜᱤᱫ ᱵᱚᱱ ᱠᱷᱚᱡᱚᱜᱼᱟ᱾ ᱦᱮᱸ, ᱴᱷᱤᱠ ᱜᱮᱭᱟ, ᱱᱤᱭᱟᱹ ᱜᱮ᱾ ᱟᱪᱪᱷᱟ ᱦᱟᱸᱜ, ᱟᱹᱞᱤᱧ ᱦᱟᱸᱜ, ᱟᱪᱪᱷᱟ, ᱛᱷᱚᱲᱟ ᱦᱟᱸᱜ ᱥᱳᱥᱟᱞ ᱢᱤᱰᱤᱭᱟ ᱨᱮᱞᱤᱧ ᱟᱲᱟᱜ ᱮᱫᱟ ᱛᱟᱦᱚᱞᱮ ᱦᱟᱸᱜ, ᱱᱚᱝᱠᱟ ᱢᱮᱱᱚᱜ ᱠᱟᱱᱟ ᱯᱷᱮᱨ ᱢᱟᱱᱮ ᱦᱮᱸ, ᱟᱵᱚ ᱛᱟᱞᱟᱨᱮ ᱡᱮᱥᱮ ᱟᱭᱢᱟ ᱞᱮᱠᱟ ᱵᱚᱸᱜᱟ ᱵᱩᱨᱩ ᱢᱮᱱᱟᱜᱼᱟ, ᱡᱮᱥᱮ ᱵᱷᱟᱸᱰᱟᱱ ᱠᱚ ᱦᱩᱭ ᱠᱟᱱᱟ, ᱚᱱᱟ ᱠᱚ ᱵᱟᱝ ᱦᱩᱭ ᱠᱟᱱ ᱛᱟᱵᱚᱱᱟ᱾ ᱛᱚ ᱪᱮᱫ ᱤᱭᱟᱹᱛᱮ ᱩᱱᱠᱩ ᱟᱵᱚ ᱯᱩᱡᱟᱹ ᱯᱟᱴ ᱟᱵᱚᱱ? ᱦᱮᱸ, ᱪᱮᱫ ᱞᱮᱠᱟ ᱛᱮᱠᱚ ᱟᱛᱟᱝᱟ? ᱦᱮᱸ, ᱪᱮᱠᱟ ᱛᱮᱠᱚ ᱟᱛᱟᱝᱟ? ᱦᱳᱭ, ᱪᱮᱫ ᱞᱮᱠᱟ? ᱚᱱᱮ ᱢᱟᱱᱮ ᱵᱷᱟᱸᱰᱟᱱ ᱨᱮᱦᱚᱸ ᱮᱱᱛᱮ ᱟᱞᱮᱨᱮᱱ ᱟᱵᱚᱨᱮᱱ ᱵᱚᱸᱜᱟ ᱦᱟᱯᱲᱟᱢ ᱥᱤᱫᱩ ᱠᱟᱹᱱᱦᱩ ᱵᱚ ᱮᱢᱟᱣᱟᱠᱤᱱ ᱠᱟᱱᱟ ᱛᱚ᱾ ᱦᱮᱸ, ᱦᱮᱸ᱾ ᱟᱫᱚ ᱚᱱᱟ ᱦᱚᱸ ᱵᱷᱟᱸᱰᱟᱱ ᱚᱲᱟᱜ ᱨᱮ ᱥᱟᱯᱷᱟ ᱵᱟᱝ ᱦᱩᱭ ᱠᱟᱱᱟ᱾ ᱛᱚ ᱩᱱᱠᱤᱱ ᱚᱱᱟ ᱵᱤᱱᱟᱹ ᱥᱟᱯᱷᱟ ᱨᱮ ᱪᱤᱠᱟ ᱛᱮᱵᱚᱱ ᱰᱚᱵᱚᱜ ᱡᱚᱦᱟᱨ ᱠᱤᱱᱟ? ᱦᱮᱸ᱾ ᱢᱟ ᱛᱚᱵᱮ ᱡᱚᱦᱟᱨ ᱜᱮ᱾ ᱦᱮᱸ, ᱢᱟ ᱡᱚᱦᱟᱨ᱾